ᱱᱚᱝᱠᱟ ᱠᱟᱛᱷᱟ᱾ ᱟᱫᱚ ᱱᱚᱣᱟ ᱫᱚ ᱟᱵᱚᱣᱟᱜ ᱜᱟᱭᱰᱮᱱᱥ ᱮᱢ ᱦᱚᱸ ᱚᱵᱷᱟᱵᱚᱜ ᱠᱟᱱᱟ ᱯᱮᱨᱮᱱᱴᱥ ᱥᱮᱫ ᱠᱷᱚᱱ, ᱢᱟᱱᱮ ᱟᱭᱳ ᱵᱟᱵᱟ ᱥᱮᱫ ᱠᱷᱚᱱ ᱦᱚᱸ ᱜᱟᱭᱰᱮᱱᱥ ᱮᱢ ᱠᱚᱢᱚᱜᱚᱜ ᱠᱟᱱᱟ᱾ ᱛᱟᱯᱚᱨᱮ ᱜᱟᱨᱰᱤᱭᱟᱱ ᱥᱮᱫ ᱠᱷᱚᱱ ᱦᱚᱸ ᱚᱱᱠᱟ ᱟᱠᱚ ᱜᱟᱭᱰᱮᱱᱥ ᱴᱷᱤᱠ ᱵᱷᱟᱵᱽ ᱨᱮ ᱵᱟᱠᱚ ᱧᱟᱢᱮᱜᱼᱟ᱾ ᱡᱟᱦᱟᱸ ᱯᱷᱚᱞ ᱨᱮ ᱪᱮᱫ ᱪᱤᱠᱟᱹᱭᱮᱱᱟ, ᱚᱞ ᱢᱟᱭ ᱚᱞ ᱠᱮᱜᱼᱟ, ᱯᱟᱲᱦᱟᱣ ᱮᱱᱟᱭ, ᱦᱟᱱᱮ ᱜᱨᱮᱡᱩᱭᱮᱥᱚᱱ ᱫᱷᱟᱹᱨᱤᱡ ᱮ ᱯᱟᱲᱦᱟᱣ ᱮᱱᱟ, ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ, ᱞᱟᱥᱴ ᱢᱳᱢᱮᱱᱴ ᱨᱮ ᱪᱮᱫ ᱠᱚ ᱪᱤᱠᱟᱹᱭᱮᱜᱼᱟ? ᱩᱱᱤ ᱫᱚ ᱩᱱᱠᱩ ᱡᱟᱦᱟᱸ ᱱᱟᱜ ᱚᱫᱷᱟ ᱯᱟᱴᱷᱩᱣᱟᱹ ᱢᱮᱱᱟᱜ ᱠᱚᱫᱚ, ᱩᱱᱠᱩ ᱫᱚᱠᱚ ᱪᱟᱞᱟᱜ ᱠᱟᱱᱟ ᱦᱟᱱᱮ ᱪᱮᱱᱱᱟᱭ, ᱵᱟᱝᱜᱟᱞᱳᱨ, ᱦᱟᱱᱮ ᱛᱟᱢᱤᱞᱱᱟᱰᱩ, ᱛᱟᱯᱚᱨᱮ ᱦᱟᱱᱮ ᱠᱚᱨᱱᱟᱴᱚᱠ ᱠᱚ ᱪᱟᱞᱟᱜ ᱠᱟᱱᱟ, ᱜᱩᱡᱽᱨᱟᱴ ᱠᱚ ᱪᱟᱞᱟᱜ ᱠᱟᱱᱟ᱾ ᱱᱚᱜᱼᱚ ᱱᱚᱝᱠᱟ ᱱᱟᱦᱟᱜ ᱩᱱᱠᱩ ᱡᱟᱦᱟᱸ ᱵᱟᱡᱟᱨ ᱠᱟᱹᱢᱤ ᱠᱚ ᱪᱟᱞᱟᱜ ᱠᱟᱱᱟ᱾ ᱟᱡ ᱢᱤᱫᱴᱟᱝ ᱤᱭᱟᱨᱱᱤᱝ ᱛᱚ ᱫᱚᱨᱠᱟᱨ ᱜᱮ, ᱟᱡᱟᱜ ᱯᱚᱠᱮᱴ ᱨᱮ ᱯᱩᱭᱥᱟᱹ ᱦᱤᱡᱩᱜ ᱫᱚᱨᱠᱟᱨ᱾ ᱮᱱᱠᱷᱟᱱ ᱱᱤᱛᱚᱜ ᱩᱱᱠᱩ ᱚᱫᱷᱟ ᱯᱟᱴᱷᱩᱣᱟᱹ ᱠᱚᱫᱚ ᱪᱮᱫ ᱠᱚ ᱪᱮᱠᱟᱭᱟ? ᱦᱟᱴᱟ ᱠᱟᱴᱟ ᱦᱚᱲ ᱠᱟᱱᱟ ᱠᱚ, ᱩᱱᱠᱩ ᱢᱟ ᱵᱟᱡᱟᱨ ᱠᱚ ᱪᱟᱞᱟᱜ ᱠᱟᱱᱟ, ᱵᱮᱞᱪᱟ ᱦᱚᱸᱠᱚ ᱰᱷᱟᱠᱟᱭᱮᱫ ᱜᱮᱭᱟ, ᱥᱤᱛᱩᱝ ᱨᱮᱦᱚᱸ ᱠᱚ ᱠᱟᱹᱢᱤ ᱠᱟᱱᱟ, ᱢᱮᱲᱦᱮᱫ ᱦᱚᱸᱠᱚ ᱜᱚᱜᱮᱫ ᱜᱮᱭᱟ, ᱦᱟᱥᱟ ᱦᱚᱸᱠᱚ ᱞᱟᱭᱮᱫ ᱜᱮᱭᱟ᱾ ᱩᱱᱠᱩ ᱫᱚ ᱫᱚᱠᱟᱱ ᱠᱚᱨᱮ ᱦᱚᱸᱠᱚ ᱠᱟᱹᱢᱤ ᱠᱟᱱᱟ᱾ ᱱᱚᱜᱼᱚ ᱱᱚᱝᱠᱟ ᱦᱟᱨᱰ ᱞᱮᱵᱚᱨ ᱩᱱᱠᱩ ᱫᱚᱠᱚ ᱫᱟᱲᱮᱭᱟᱜ ᱠᱟᱱᱟ᱾ ᱟᱠᱚᱣᱟᱜ ᱦᱟᱴᱟ ᱠᱟᱴᱟ ᱦᱚᱲ ᱠᱟᱱᱟ ᱠᱚ, ᱤᱱᱠᱟᱹ ᱠᱚ ᱯᱟᱲᱦᱟᱣ ᱠᱟᱱᱟ᱾ ᱛᱟᱯᱚᱨᱮ ᱠᱤᱪᱷᱤ ᱤᱱᱠᱟᱹ ᱠᱚ ᱯᱟᱲᱦᱟᱣ ᱠᱟᱱᱟ, ᱢᱳᱵᱟᱭᱤᱞ ᱠᱚᱠᱚ ᱠᱤᱨᱤᱧ ᱫᱟᱲᱮ ᱟᱠᱟᱫᱼᱟ, ᱡᱟᱦᱟᱸ ᱛᱤᱱᱟᱹᱜ ᱠᱚ ᱟᱠᱚ ᱠᱚ ᱫᱟᱲᱮᱭᱟᱜ ᱠᱟᱱᱟ, ᱤᱱᱠᱟᱹ ᱠᱚ ᱫᱟᱲᱮᱭᱟᱜ ᱠᱟᱱᱟ᱾ ᱟᱨ ᱡᱟᱦᱟᱸᱭ ᱦᱟᱸᱜ ᱩᱱᱤ ᱥᱚᱠᱛᱚ ᱫᱷᱟᱨᱟᱭ ᱯᱟᱲᱦᱟᱣ ᱟᱠᱟᱱ ᱜᱮᱭᱟ, ᱛᱟᱯᱚᱨᱮ ᱯᱷᱤᱡᱤᱠᱟᱞ ᱞᱮᱵᱚᱨ ᱫᱚ ᱵᱟᱭ ᱫᱟᱲᱮᱭᱟᱜᱼᱟ, ᱩᱱᱠᱩ ᱫᱚ ᱵᱟᱹᱵᱩᱧ ᱢᱮᱛᱟ ᱯᱮ ᱠᱟᱱᱟ, ᱵᱟᱠᱷᱟᱱ ᱢᱟᱹᱭ ᱵᱤᱴᱤ ᱠᱚᱧ ᱢᱮᱛᱟ ᱯᱮ ᱠᱟᱱᱟ, ᱟᱯᱮ ᱫᱚ ᱟᱯᱮᱭᱟᱜ ᱱᱚᱞᱮᱡᱽ ᱢᱤᱫᱴᱟᱝ ᱪᱮᱫ ᱞᱮᱠᱟᱨᱮ ᱥᱚᱣᱠᱷᱤᱱ ᱫᱷᱟᱨᱟ ᱛᱮᱯᱮ ᱟᱹᱥᱩᱞ ᱫᱟᱲᱮᱭᱟᱜᱼᱟ, ᱤᱱᱴᱟᱨᱱᱮᱴ ᱜᱮᱭᱟᱱ ᱦᱟᱛᱟᱣ ᱠᱟᱛᱮ ᱟᱯᱮ ᱚᱯᱷᱤᱥ ᱢᱚᱦᱚᱞ ᱠᱚᱨᱮ ᱯᱨᱟᱭᱵᱷᱮᱴᱞᱤ ᱟᱯᱮ ᱯᱮ ᱠᱟᱹᱢᱤ ᱫᱟᱲᱮᱭᱟᱜᱼᱟ᱾ ᱟᱯᱮ ᱵᱟᱝᱜᱟᱞᱳᱨ ᱦᱩᱭᱩᱜ, ᱠᱟᱹᱢᱤ ᱫᱚ ᱠᱟᱹᱢᱤ ᱯᱮ, ᱠᱤᱱᱛᱩ ᱦᱟᱨᱰ ᱞᱮᱵᱚᱨ ᱫᱚ ᱟᱞᱚᱯᱮ ᱠᱟᱹᱢᱤᱭᱟ᱾ ᱡᱩᱫᱤᱢ ᱯᱟᱲᱦᱟᱣ ᱟᱠᱟᱱᱟ, ᱜᱨᱮᱡᱩᱭᱮᱥᱚᱱ ᱟᱠᱟᱱ ᱜᱮᱭᱟᱢ, ᱯᱤᱡᱤ ᱟᱠᱟᱱ, ᱵᱟᱠᱷᱟᱱ ᱡᱟᱦᱟᱸ ᱜᱮ ᱱᱟᱦᱟᱜ ᱴᱮᱠᱱᱤᱠᱟᱞ ᱱᱚᱞᱮᱡᱽ ᱮᱢ ᱦᱟᱛᱟᱣ ᱟᱠᱟᱫ ᱜᱮᱭᱟ, ITI, diploma, ᱵᱟᱠᱷᱟᱱ ᱵᱤᱴᱮᱠ ᱟᱠᱟᱫ ᱟᱢ, ᱟᱢ ᱫᱚ ᱟᱢᱟᱜ ᱱᱚᱞᱮᱡᱽ ᱛᱟᱢ ᱴᱷᱤᱠ ᱵᱷᱟᱵᱽ ᱨᱮ ᱞᱟᱜᱟᱣ ᱢᱮ, ᱚᱯᱷᱤᱥ ᱢᱚᱦᱚᱞ ᱨᱮ ᱱᱮᱴ ᱥᱤᱥᱴᱮᱢ ᱛᱮ ᱠᱟᱹᱢᱤ ᱫᱟᱲᱮᱭᱟᱜ ᱢᱮ, ᱡᱟᱦᱟᱱᱟᱜ ᱡᱚᱵ ᱯᱨᱟᱭᱵᱷᱮᱴᱞᱤ ᱨᱮᱦᱚᱸ, ᱜᱚᱵᱷᱢᱮᱱᱴ ᱡᱚᱵ ᱡᱩᱫᱤ ᱵᱟᱭ ᱧᱟᱢᱚᱜ ᱠᱟᱱᱟ, ᱪᱮᱥᱴᱟ ᱢᱟᱢ ᱪᱮᱥᱴᱟ ᱵᱟᱭ ᱧᱟᱢᱚᱜ ᱠᱟᱱᱟ, ᱮᱱᱠᱷᱟᱱ ᱫᱚ ᱟᱢ ᱚᱱᱟ ᱯᱨᱟᱭᱵᱷᱮᱴ ᱥᱮᱠᱴᱚᱨ ᱠᱚᱨᱮ ᱦᱚᱸ ᱟᱢ ᱚᱱᱟ ᱤᱱᱴᱟᱨᱱᱮᱴ ᱫᱩᱣᱟᱨᱟᱢ ᱠᱟᱹᱢᱤ ᱫᱟᱲᱮᱭᱟᱜᱼᱟ, ᱡᱟᱦᱟᱸ ᱡᱮ ᱯᱷᱤᱡᱤᱠᱟᱞ ᱞᱮᱵᱚᱨ ᱚᱸᱰᱮ ᱵᱟᱭ ᱯᱟᱲᱟᱣᱟ᱾ ᱱᱚᱜᱼᱚ ᱱᱚᱝᱠᱟᱱ ᱠᱟᱛᱷᱟ ᱠᱚ᱾ ᱟᱨ ᱱᱚᱣᱟ ᱠᱚ ᱡᱤᱱᱤᱥ ᱡᱩᱫᱤ ᱦᱮᱲᱟᱜᱼᱟ ᱟᱯᱮ ᱞᱟᱹᱜᱤᱫ ᱛᱮ, ᱮᱱᱠᱷᱟᱱ ᱫᱚ ᱟᱯᱮᱭᱟᱜ ᱯᱷᱤᱭᱩᱪᱟᱨ ᱫᱚ ᱱᱟᱜ ᱠᱟᱹᱡ ᱧᱩᱛ ᱫᱷᱟᱨᱟ ᱜᱮᱭᱟ᱾ ᱟᱫᱚ ᱚᱱᱟ ᱞᱮᱠᱟᱛᱮ ᱟᱨ ᱱᱤᱛᱚᱜ ᱡᱟᱦᱟᱸ ᱟᱹᱛᱩ ᱫᱤᱥᱚᱢ ᱠᱚᱨᱮ ᱢᱟᱦᱚᱞ ᱢᱤᱫᱴᱟᱝ ᱧᱮᱞᱚᱜ ᱠᱟᱱᱟ, ᱚᱠᱟ ᱨᱮᱫᱚ ᱵᱚᱞ ᱮᱱᱮᱡ, ᱫᱤᱱ ᱜᱮ ᱵᱚᱞ ᱮᱱᱮᱡ, ᱦᱟᱸᱰᱮ ᱵᱚᱞ ᱮᱱᱮᱡ, ᱱᱟᱣᱟ ᱟᱹᱛᱩ ᱵᱚᱞ ᱮᱱᱮᱡ, ᱱᱟᱣᱟ ᱟᱹᱛᱩ ᱵᱚᱞ ᱮᱱᱮᱡ, ᱱᱚᱜᱼᱚ ᱱᱚᱝᱠᱟ᱾ ᱟᱪᱪᱷᱟ, ᱩᱱᱠᱩ ᱟᱹᱲᱩᱢ ᱛᱟᱹᱲᱩᱢ ᱜᱤᱫᱽᱨᱟᱹ ᱠᱚ, ᱵᱩᱞ ᱵᱷᱩᱛᱟᱹᱲ ᱜᱤᱫᱽᱨᱟᱹ ᱠᱚ, ᱩᱱᱠᱩ ᱦᱟᱴᱟ ᱠᱟᱴᱟ ᱜᱤᱫᱽᱨᱟᱹ ᱠᱚ, ᱥᱤᱛᱩᱝ ᱨᱮᱦᱚᱸᱭ ᱛᱟᱦᱮᱱᱟ, ᱡᱟᱹᱯᱩᱫ ᱨᱮᱦᱚᱸᱭ ᱞᱚᱦᱚᱫᱚᱜᱼᱟ, ᱩᱱᱠᱩ ᱥᱟᱶ ᱡᱩᱫᱤᱢ ᱡᱚᱴᱟᱣ ᱮᱱᱟ, ᱮᱱᱠᱷᱟᱱ ᱩᱱᱤ ᱫᱚ ᱱᱟᱦᱟᱜ ᱟᱹᱛᱩ ᱫᱤᱥᱚᱢ ᱨᱮ ᱛᱟᱦᱮᱱ ᱠᱷᱟᱱ, ᱩᱱᱤ ᱡᱟᱦᱟᱸᱭ ᱱᱟᱦᱟᱜ ᱵᱮᱥᱮ ᱯᱟᱲᱦᱟᱣ ᱞᱮᱱᱟ, ᱵᱮᱥ ᱠᱮᱨᱤᱭᱟᱨ ᱛᱟᱭ ᱛᱟᱦᱮᱸ ᱠᱟᱱᱟ, ᱠᱤᱱᱛᱩ ᱟᱡᱟᱜ ᱯᱚᱨᱤᱵᱮᱥ ᱟᱹᱛᱩ ᱫᱤᱥᱚᱢ ᱨᱮ ᱱᱚᱝᱠᱟ ᱟᱠᱟᱱᱟ, ᱩᱱᱤ ᱩᱱᱠᱩ ᱥᱟᱶᱛᱮ ᱥᱟᱶ ᱠᱟᱛᱮ, ᱩᱱᱠᱩ ᱥᱟᱶᱛᱮ ᱦᱟᱺᱰᱤ ᱯᱟᱹᱨᱣᱟᱹ ᱧᱩ ᱠᱟᱛᱮ, ᱩᱱᱠᱩ ᱥᱟᱶᱛᱮ ᱫᱟᱬᱟ ᱠᱟᱛᱮ ᱵᱚᱞ ᱮᱱᱮᱡ ᱛᱮ ᱩᱱᱤ ᱢᱤᱫᱴᱟᱝ ᱵᱮᱠᱟᱨ ᱩᱛᱟᱹᱨᱚᱜᱼᱟᱭ᱾ ᱱᱚᱜᱼᱚ ᱱᱚᱝᱠᱟᱱ ᱠᱟᱛᱷᱟ᱾ ᱩᱱᱠᱩ ᱠᱚ ᱡᱩᱫᱤ ᱱᱚᱣᱟ ᱠᱷᱚᱱ ᱵᱟᱠᱚ ᱥᱟᱦᱟᱜᱼᱟ, ᱮᱱᱠᱷᱟᱱ ᱫᱚ ᱱᱟᱦᱟᱜ ᱟᱡᱟᱜ ᱢᱤᱫᱴᱟᱝ ᱞᱟᱭᱤᱯᱷ ᱥᱮᱴᱮᱞ ᱵᱟᱭ ᱦᱩᱭ ᱫᱟᱲᱮᱭᱟᱜᱼᱟ᱾ ᱤᱱ ᱯᱷᱤᱭᱩᱪᱟᱨ ᱟᱡ ᱡᱩᱫᱤ ᱥᱟᱝᱥᱟᱨᱤᱠ ᱡᱤᱵᱚᱱ ᱨᱮ ᱟᱹᱰᱤ ᱡᱳᱨᱮ ᱚᱱᱩᱛᱟᱯᱟ, ᱟᱨ ᱱᱚᱣᱟ ᱠᱚ ᱛᱟᱭᱚᱢ ᱫᱟᱨᱟᱢ, ᱢᱟᱱᱮ, ᱡᱟᱦᱟᱸ ᱞᱮᱠᱟ ᱫᱟᱜ ᱢᱤᱫ ᱫᱷᱟᱣ ᱞᱤᱸᱡᱤ ᱯᱟᱨᱚᱢ ᱠᱟᱛᱮ ᱚᱱᱟ ᱫᱟᱜ ᱫᱚ ᱦᱟᱸᱜ ᱪᱮᱛᱟᱱ ᱥᱮᱫ ᱫᱚ ᱵᱟᱭ ᱞᱤᱸᱡᱤ ᱨᱩᱣᱟᱹᱲᱚᱜᱼᱟ, ᱚᱱᱮ ᱚᱱᱠᱟ ᱠᱟᱛᱷᱟ᱾ ᱢᱤᱫ ᱫᱷᱟᱣ ᱥᱚᱢᱚᱭ ᱢᱤᱫᱴᱟᱝ ᱱᱚᱝᱠᱟᱱ ᱡᱤᱱᱤᱥ ᱠᱟᱱᱟ, ᱥᱚᱢᱚᱭ ᱨᱮᱭᱟᱜ ᱯᱨᱚᱯᱟᱨ ᱤᱭᱩᱴᱤᱞᱟᱭᱤᱡᱽ ᱡᱩᱫᱤ ᱵᱟᱢ ᱠᱚᱨᱟᱣᱟ, 1 ᱥᱮᱠᱮᱱᱰ ᱦᱚᱸ ᱡᱩᱫᱤ ᱟᱢᱟᱜ ᱛᱟᱢ ᱴᱷᱤᱠ ᱵᱷᱟᱵᱽ ᱨᱮ ᱚᱱᱟ ᱠᱟᱹᱢᱤ, 1 ᱥᱮᱠᱮᱱᱰ ᱨᱮ ᱡᱟᱦᱟᱸ ᱛᱟᱢ ᱞᱮᱯᱥ ᱪᱟᱞᱟᱜ ᱠᱟᱱᱟ, ᱚᱱᱟ ᱥᱚᱢᱚᱭ ᱨᱮ ᱡᱟᱦᱟᱸ ᱠᱟᱹᱢᱤ ᱛᱟᱢ ᱛᱟᱦᱮᱸ ᱠᱟᱱᱟ, ᱚᱱᱟ ᱠᱟᱹᱢᱤ ᱡᱩᱫᱤ ᱵᱟᱢ ᱠᱟᱹᱢᱤ ᱟᱠᱟᱫᱼᱟ, ᱮᱱᱠᱷᱟᱱ ᱚᱱᱟ ᱢᱤᱫᱴᱟᱝ ᱚᱠᱟ ᱪᱚ ᱚᱱᱟ ᱥᱚᱢᱚᱭ ᱨᱮ ᱪᱟᱱᱥ ᱢᱤᱫᱴᱟᱝ ᱛᱟᱦᱮᱸ ᱠᱟᱱᱟ, ᱪᱟᱱᱥ ᱫᱚ ᱦᱟᱸᱜ ᱫᱚᱦᱲᱟ ᱫᱚ ᱵᱟᱭ ᱨᱩᱣᱟᱹᱲᱟ᱾ ᱡᱟᱦᱟᱸ ᱠᱟᱹᱢᱤ ᱞᱟᱹᱜᱤᱫ, ᱡᱟᱦᱟᱸ ᱠᱟᱹᱢᱤᱢ ᱮᱪᱤᱵᱷ ᱫᱟᱲᱮᱭᱟᱜ ᱛᱟᱦᱮᱸᱱ, ᱚᱱᱟ ᱪᱟᱱᱥ ᱛᱟᱦᱮᱸ ᱠᱟᱱᱟ, ᱚᱱᱟ ᱪᱟᱱᱥ ᱫᱚ ᱫᱚᱦᱲᱟ ᱵᱟᱭ ᱨᱩᱣᱟᱹᱲᱟ᱾ ᱚᱱᱮ ᱚᱱᱠᱟ ᱴᱟᱭᱤᱢ ᱫᱚ ᱵᱷᱮᱨᱤ ᱤᱢᱯᱚᱨᱴᱮᱱᱴ ᱜᱮᱭᱟ᱾ ᱟᱨ ᱴᱟᱭᱤᱢ ᱢᱮᱱᱮᱡᱽᱢᱮᱱᱴ ᱪᱮᱫᱚᱜ ᱯᱮ᱾ ᱟᱨ ᱴᱟᱭᱤᱢ ᱫᱚ ᱡᱚᱛᱚ ᱠᱷᱚᱱ ᱟᱵᱚ ᱡᱚᱛᱚ ᱦᱚᱲ ᱚᱱᱟ ᱴᱟᱭᱤᱢ ᱛᱮᱜᱮ ᱵᱚᱱ ᱛᱚᱞ ᱫᱚᱦᱚ ᱟᱠᱟᱱᱟ᱾ ᱴᱟᱭᱤᱢ ᱡᱟᱦᱟᱸᱭ ᱦᱚᱲ ᱴᱟᱭᱤᱢ ᱨᱮᱭᱟᱜ ᱵᱷᱮᱞᱩᱭ ᱵᱟᱲᱟᱭᱟ, ᱩᱱᱤ ᱦᱚᱲ ᱫᱚ ᱚᱱᱟ ᱩᱯᱚᱡᱳᱜᱽ ᱫᱟᱲᱮᱭᱟᱜ ᱠᱟᱱᱟᱭ ᱟᱨ ᱚᱱᱟ ᱥᱟᱶᱛᱮ ᱠᱟᱹᱢᱤᱭᱮᱫᱟᱭ᱾ ᱢᱟᱱᱮ ᱤᱧᱟᱹᱜ ᱱᱤᱛᱚᱜ, ᱢᱟᱱᱮ ᱡᱚᱛᱚ ᱦᱚᱲ ᱞᱟᱹᱜᱤᱫ 24 ᱜᱷᱚᱱᱴᱟ, 24 ᱜᱷᱚᱱᱴᱟ ᱥᱚᱢᱚᱭ ᱡᱮ ᱚᱠᱟ ᱞᱮᱠᱟᱛᱮ ᱟᱵᱚ ᱵᱚ ᱤᱭᱩᱴᱤᱞᱟᱭᱤᱡᱟ, ᱚᱱᱟ ᱫᱚ ᱱᱤᱡᱮᱨ ᱪᱮᱛᱟᱱ ᱨᱮᱜᱮ ᱰᱤᱯᱮᱱᱰᱟᱭ᱾ ᱟᱨ ᱟᱢ ᱴᱟᱭᱤᱢ ᱢᱮᱱᱮᱡᱽᱢᱮᱱᱴ, ᱟᱢ ᱚᱠᱟ ᱥᱚᱢᱚᱭ ᱨᱮ ᱪᱮᱫ ᱮᱢ ᱪᱮᱠᱟᱭᱟ, ᱪᱮᱫ ᱮᱢ ᱠᱟᱹᱢᱤᱭᱟ, ᱚᱱᱟ ᱫᱚ ᱯᱨᱚᱯᱚᱨ ᱚᱱᱟ ᱥᱚᱢᱚᱭ ᱨᱮᱜᱮ ᱜᱟᱱᱚᱜᱼᱟ᱾ ᱟᱢ ᱡᱩᱫᱤᱢ ᱢᱮᱱᱟ ᱥᱮᱛᱟᱜ ᱵᱮᱲᱟᱧ ᱡᱟᱹᱯᱤᱫ ᱠᱟᱜᱼᱟ, ᱮᱱᱠᱷᱟᱱ ᱚᱱᱟ ᱠᱤ ᱜᱟᱱᱚᱜᱼᱟ? ᱧᱤᱫᱟᱹ ᱫᱚᱠᱚ ᱡᱟᱹᱯᱤᱫᱟ᱾ ᱟᱢ ᱡᱩᱫᱤ ᱩᱞᱴᱟᱹ ᱯᱟᱞᱴᱟᱢ ᱠᱟᱹᱢᱤᱭᱟ, ᱚᱱᱟ ᱯᱨᱚᱯᱚᱨ ᱴᱟᱭᱤᱢ ᱢᱮᱱᱮᱡᱽᱢᱮᱱᱴ ᱪᱮᱫᱚᱜ ᱢᱮ, ᱚᱱᱮ ᱚᱱᱠᱟ ᱠᱟᱛᱷᱟ᱾ ᱟᱨ ᱱᱤᱛᱚᱜᱟᱜ ᱡᱟᱢᱟᱱᱟ ᱨᱮ ᱧᱮᱞᱚᱜ ᱠᱟᱱᱟ ᱠᱚᱢᱯᱤᱴᱤᱥᱚᱱ ᱫᱩᱱᱤᱭᱟᱹ, ᱠᱚᱢᱯᱤᱴᱤᱴᱤᱵᱷ ᱡᱩᱜᱽ ᱠᱟᱱᱟ᱾ ᱠᱚᱢᱯᱤᱴᱤᱴᱤᱵᱷ ᱡᱩᱜᱽ ᱨᱮ ᱟᱢ ᱡᱩᱫᱤᱢ ᱢᱮᱱᱟ ᱤᱱᱠᱟᱹ ᱫᱷᱟᱨᱟᱧ ᱚᱞᱚᱜᱼᱟ, ᱤᱱᱠᱟᱹ ᱫᱷᱟᱨᱟ ᱱᱚᱝᱠᱟᱧ ᱠᱟᱹᱢᱤᱭᱟ, ᱠᱟᱹᱢᱤ ᱨᱮᱦᱚᱸ ᱠᱚᱢᱯᱤᱴᱤᱥᱚᱱ, ᱪᱟᱥᱵᱟᱥ ᱨᱮᱦᱚᱸ ᱠᱚᱢᱯᱤᱴᱤᱥᱚᱱ, ᱵᱤᱡᱽᱱᱮᱥ ᱨᱮᱦᱚᱸ ᱠᱚᱢᱯᱤᱴᱤᱥᱚᱱ, ᱱᱚᱣᱟ ᱫᱚ ᱮᱡᱽ ᱚᱯᱷ ᱠᱚᱢᱯᱤᱴᱤᱥᱚᱱ, ᱢᱟᱱᱮ ᱱᱟᱣᱮᱰᱮᱡᱽ ᱮᱡᱽ ᱚᱯᱷ ᱠᱚᱢᱯᱤᱴᱤᱥᱚᱱ ᱠᱟᱱᱟ᱾ ᱠᱚᱢᱯᱤᱴᱤᱥᱚᱱ ᱢᱟᱭᱤᱱᱰᱮᱰ ᱵᱟᱢ ᱛᱟᱦᱮᱱ ᱠᱷᱟᱱ ᱫᱚ ᱟᱹᱰᱤ ᱛᱟᱭᱚᱢ ᱨᱮᱢ ᱛᱟᱦᱮᱱᱟ᱾ ᱟᱫᱚ ᱢᱮᱱᱟ ᱪᱟᱹᱠᱨᱤ ᱵᱟᱭ ᱧᱟᱢᱚᱜ ᱠᱟᱱᱟ᱾ ᱪᱟᱹᱠᱨᱤ ᱫᱚ ᱧᱟᱢᱚᱜᱼᱟ, ᱠᱤᱱᱛᱩ ᱟᱢ ᱠᱚᱢᱯᱤᱴᱤᱴᱤᱵᱷ ᱢᱟᱭᱤᱱᱰᱮᱰ ᱫᱚᱦᱚ ᱠᱟᱛᱮ ᱚᱞ ᱯᱟᱲᱦᱟᱜ ᱢᱮ ᱵᱟᱹᱵᱩ᱾ ᱟᱨ ᱠᱟᱹᱢᱤ ᱦᱚᱸ ᱡᱟᱦᱟᱱᱟᱜ ᱠᱚᱢᱯᱤᱴᱤᱴᱤᱵᱷ ᱢᱟᱭᱤᱱᱰᱮᱰ ᱫᱚᱦᱚ ᱠᱟᱛᱮ ᱵᱟᱢ ᱠᱟᱹᱢᱤᱭᱟ, ᱟᱢ ᱩᱱᱤ ᱠᱷᱚᱱ ᱵᱮᱴᱟᱨ ᱵᱟᱢ ᱠᱟᱹᱢᱤᱭᱟ, ᱟᱢᱟᱜ ᱠᱟᱹᱢᱤ ᱛᱟᱢ ᱵᱟᱭ ᱥᱚᱨᱮᱥᱚᱜᱼᱟ, ᱮᱱᱠᱷᱟᱱ ᱟᱢ ᱵᱟᱠᱚ ᱠᱩᱥᱤᱭᱟᱢᱟ᱾ ᱱᱤᱛᱚᱜ ᱢᱟ ᱦᱚᱲ ᱢᱟ ᱵᱚ ᱥᱟᱸᱜᱮ ᱜᱮᱭᱟ ᱪᱮ, ᱟᱹᱰᱤ ᱦᱚᱲ ᱠᱟᱹᱢᱤ ᱵᱟᱰᱟᱭ ᱦᱚᱲ ᱢᱮᱱᱟᱜ ᱠᱚᱣᱟ᱾ ᱟᱢ ᱚᱠᱟ ᱞᱮᱠᱟ ᱩᱱᱤ ᱠᱷᱚᱱ ᱥᱩᱯᱟᱨᱮᱢ ᱠᱟᱹᱢᱤᱭᱟ, ᱚᱱᱟᱜᱮ ᱟᱢᱟᱜ ᱢᱮᱱᱴᱟᱞᱤᱴᱤ ᱫᱚᱦᱚᱭ ᱢᱮ᱾ ᱛᱮᱦᱮᱧ ᱱᱤᱝᱠᱟᱹᱢ ᱠᱟᱹᱢᱤ ᱠᱮᱜᱼᱟ, ᱟᱨᱦᱚᱸ ᱜᱟᱯᱟ ᱪᱮᱫ ᱞᱮᱠᱟᱨᱮ ᱵᱮᱴᱟᱨᱮᱢ ᱠᱟᱹᱢᱤᱭᱟ, ᱚᱱᱟ ᱨᱮᱭᱟᱜ ᱵᱷᱩᱞ ᱠᱷᱚᱱ ᱜᱮ, ᱯᱨᱚᱛᱮᱠ ᱢᱤᱥᱴᱮᱠ ᱠᱷᱚᱱ ᱜᱮ ᱟᱢ ᱢᱟᱲᱟᱝ ᱥᱮᱫ ᱞᱟᱦᱟᱜ ᱞᱟᱹᱜᱤᱫ ᱮᱴᱮᱢᱯᱴ ᱦᱟᱛᱟᱣ ᱢᱮ᱾ ᱡᱮ ᱚᱠᱟᱨᱮ ᱵᱷᱩᱞ ᱦᱩᱭᱩᱜ ᱠᱟᱱᱟ, ᱪᱮᱫ ᱨᱮᱛᱤᱧ ᱪᱮᱠᱟᱭᱮᱱᱟ, ᱚᱱᱟ ᱢᱤᱫᱴᱟᱝ ᱟᱢᱟᱜ ᱠᱟᱹᱢᱤ ᱢᱟᱲᱟᱝ ᱥᱚᱢᱤᱠᱠᱷᱟ ᱵᱤᱰᱟᱹᱣ ᱢᱮ, ᱚᱠᱟᱨᱮ ᱪᱮᱫ ᱞᱮᱠ ᱛᱤᱧ ᱛᱟᱦᱮᱸᱭᱮᱱᱟ᱾ ᱱᱚᱜᱼᱚ ᱱᱚᱝᱠᱟᱱ ᱡᱤᱱᱤᱥ ᱠᱚ ᱟᱢ ᱡᱩᱫᱤᱢ ᱢᱟᱱᱮ ᱤᱭᱟᱹ ᱛᱟᱦᱮᱱᱟ, ᱥᱚᱡᱟᱜᱮᱢ ᱛᱟᱦᱮᱱᱟ, ᱮᱱᱠᱷᱟᱱ ᱢᱟᱲᱟᱝ ᱥᱮᱫ ᱮᱢ ᱞᱟᱦᱟ ᱫᱟᱲᱮᱭᱟᱜᱼᱟ᱾ ᱟᱨ ᱤᱱ ᱯᱷᱤᱭᱩᱪᱟᱨ ᱟᱢᱟᱜ ᱯᱷᱤᱭᱩᱪᱟᱨ ᱫᱚ ᱩᱡᱽᱡᱚᱞᱚᱜᱼᱟ᱾ ᱟᱨ ᱱᱚᱜᱼᱚ ᱱᱚᱝᱠᱟ ᱥᱚᱱᱫᱮᱥ ᱠᱚ ᱛᱟᱦᱮᱱ ᱠᱟᱱᱟ, ᱡᱟᱦᱟᱸᱭ ᱠᱚ ᱱᱟᱦᱟᱜ ᱠᱚᱲᱟ ᱫᱷᱟᱨᱟ ᱠᱚ ᱱᱚᱣᱟ ᱤᱧᱟᱹᱜ ᱵᱷᱤᱰᱤᱭᱳ ᱯᱮ ᱧᱮᱞᱮᱜᱼᱟ, ᱟᱨ ᱩᱱᱠᱩ ᱫᱚᱧ ᱥᱟᱨᱦᱟᱣ ᱠᱚᱜᱮᱭᱟ᱾ ᱟᱨ ᱱᱚᱣᱟ ᱠᱚ ᱠᱟᱹᱢᱤ ᱨᱮᱯᱮ ᱞᱟᱜᱟᱣᱟ ᱢᱮᱱᱛᱮ ᱤᱧᱟᱹᱜ ᱟᱥᱟ ᱟᱨ ᱵᱷᱚᱨᱥᱟ᱾ ᱟᱨ ᱚᱱᱠᱟ ᱯᱮ ᱠᱟᱹᱢᱤ ᱞᱮᱠᱷᱟᱱ ᱟᱯᱮᱭᱟᱜ ᱯᱷᱤᱭᱩᱪᱟᱨ ᱥᱟᱠᱥᱮᱥᱚᱜᱼᱟ ᱢᱮᱱᱛᱮ ᱤᱧ ᱯᱟᱥᱴᱟ ᱥᱮᱫ ᱠᱷᱚᱱ ᱟᱯᱮ ᱠᱚ ᱢᱤᱫᱴᱟᱝ ᱛᱷᱩᱢ ᱦᱚᱧ ᱮᱢᱟ ᱯᱮ ᱠᱟᱱᱟ᱾ ᱡᱚᱫᱤᱭᱳ ᱤᱧ ᱫᱚ ᱟᱹᱰᱤ ᱢᱟᱨᱟᱝ ᱯᱚᱱᱰᱤᱛ ᱦᱚᱧ ᱵᱟᱝ ᱠᱟᱱᱟ, ᱪᱮ ᱢᱤᱫᱴᱟᱝ ᱟᱹᱰᱤ ᱢᱟᱨᱟᱝ ᱚᱱᱠᱟᱱ ᱟᱥᱤᱨᱵᱟᱫᱽ ᱮᱢᱚᱜ ᱦᱚᱲ ᱦᱚᱧ ᱵᱟᱝ ᱠᱟᱱᱟ, ᱮᱱᱛᱮ ᱨᱮᱦᱚᱸ ᱟᱯᱮ ᱴᱷᱮᱱ ᱤᱧᱟᱹᱜ ᱛᱷᱩᱢ ᱛᱟᱦᱮᱱ ᱠᱟᱱᱟ᱾ ᱟᱯᱮ ᱤᱧᱟᱹᱜ ᱠᱟᱹᱢᱤ ᱠᱚᱯᱮ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱜᱟᱛᱮ ᱠᱚᱦᱚᱸ ᱡᱚᱴᱟᱣ ᱠᱚᱯᱮ, ᱟᱨ ᱠᱚᱢᱮᱱᱴ ᱥᱮᱠᱥᱚᱱ ᱨᱮ ᱟᱯᱮᱭᱟᱜ ᱢᱚᱛᱟᱢᱚᱛ ᱦᱚᱸ ᱚᱞ ᱛᱚᱨᱟ ᱠᱟᱜ ᱯᱮ᱾ ᱢᱟ ᱛᱚᱵᱮ ᱱᱤᱱᱟᱹᱜ ᱨᱮᱜᱮ ᱠᱟᱛᱷᱟᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾